ᱪᱮᱫ ᱠᱚ ᱮᱱᱮᱡ ᱠᱟᱱᱟ? ᱫᱚᱝ᱾ ᱟᱨ ᱱᱚᱛᱮ ᱨᱮ ᱦᱮᱡ ᱠᱟᱛᱮ ᱟᱠᱚ ᱥᱮᱫᱟᱜ ᱮᱱᱮᱡ ᱮ ᱥᱮᱬᱟᱭ ᱠᱟᱱᱟ᱾ ᱪᱮᱫ ᱢᱮᱥᱮᱡ ᱢᱮ, ᱱᱚᱛᱮ ᱪᱟᱞᱟᱣ ᱠᱟᱛᱮᱢ ᱪᱮᱫ ᱟᱠᱚᱣᱟ ᱱᱟᱦᱟᱜ᱾ ᱴᱷᱤᱠ ᱜᱮᱭᱟ ᱥᱮ ᱱᱟᱦᱟᱜ᱾ ᱟᱨ ᱵᱟᱝᱠᱷᱟᱱ ᱤᱧ ᱱᱚᱛᱮ ᱠᱷᱚᱱᱤᱧ ᱪᱟᱞᱟᱜᱼᱟ ᱱᱟᱦᱟᱜ, ᱤᱧ ᱱᱚᱛᱮ ᱦᱤᱡᱩᱜ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱱᱚᱰᱮ ᱯᱨᱤᱭᱚ ᱵᱚᱭᱦᱟ ᱢᱮᱱᱟᱭᱟ᱾ ᱟᱨ ᱱᱤᱛᱚᱝ ᱦᱟᱸᱜ ᱢᱟᱱᱮ ᱡᱟᱦᱟᱸ ᱞᱮᱠᱟ ᱵᱟᱲᱟᱭ ᱯᱮ, ᱟᱥᱟᱢᱤᱧ ᱦᱮᱡ ᱟᱠᱟᱱᱟ ᱦᱚᱞᱟ ᱨᱮ᱾ ᱟᱨ ᱦᱚᱞᱟ ᱫᱚ ᱱᱚᱝᱠᱟ ᱵᱞᱚᱜ ᱠᱚ ᱵᱟᱹᱧ ᱵᱮᱱᱟᱣᱮᱫ ᱛᱟᱦᱮᱸᱫ, ᱦᱚᱞᱟ ᱫᱚ ᱡᱟᱥᱴ ᱥᱮᱴᱮᱨ ᱠᱟᱛᱮ ᱨᱮᱥᱴ ᱤᱧ ᱤᱫᱤᱭᱮᱫ ᱛᱟᱦᱮᱸᱫ᱾ ᱟᱨ ᱛᱮᱦᱮᱧ ᱦᱟᱸᱜ ᱞᱤᱧ ᱚᱰᱚᱠ ᱟᱠᱟᱱᱟ ᱱᱚᱰᱮ ᱠᱤᱪᱷᱩ ᱜᱟᱱ ᱟᱹᱛᱩ ᱢᱮᱱᱟᱜᱼᱟ, ᱚᱠᱟ ᱟᱹᱛᱩ ᱠᱟᱱᱟ ᱚᱱᱟ ᱫᱚ? ᱥᱤᱢᱟᱹᱞᱜᱟᱸᱣ᱾ ᱥᱤᱢᱟᱹᱞᱜᱟᱸᱣ ᱞᱤᱧ ᱥᱮᱱᱚᱜ ᱠᱟᱱᱟ᱾ ᱟᱨ ᱚᱸᱰᱮ ᱥᱯᱮᱥᱟᱞᱤ ᱠᱚ ᱞᱟᱹᱭ ᱟᱠᱟᱫᱼᱟ, ᱤᱧ ᱢᱟ ᱵᱟᱦᱨᱮᱧ ᱛᱟᱦᱮᱱ ᱜᱮᱭᱟ ᱛᱚ, ᱟᱫᱚ ᱥᱤᱢ ᱡᱤᱞ, ᱥᱩᱠᱨᱤ ᱡᱤᱞ ᱯᱤᱴᱷᱟᱹ ᱠᱚᱢᱟ ᱯᱮ ᱟᱸᱡᱚᱢ ᱟᱠᱟᱫ, ᱥᱯᱮᱥᱟᱞ ᱤᱧ ᱠᱚ ᱞᱟᱹᱭ ᱟᱹᱫᱤᱧᱟ, "ᱟᱢ ᱵᱟᱠᱷᱨᱟ ᱯᱟᱨᱣᱟ ᱡᱤᱞ ᱯᱤᱴᱷᱟᱹ ᱞᱮ ᱵᱮᱱᱟᱣ ᱟᱢᱟ, ᱦᱤᱡᱩᱜ ᱢᱮ᱾" ᱚᱱᱟ ᱠᱷᱟᱹᱛᱤᱨ ᱥᱮᱱᱚᱜ ᱠᱟᱹᱱᱟᱹᱧ ᱱᱟᱜ᱾ ᱟᱨ ᱦᱮᱡ ᱟᱠᱟᱱᱟᱹᱧ ᱯᱩᱨᱟᱹ ᱡᱟᱹᱥᱛᱤ ᱫᱤᱱ ᱵᱟᱠᱷᱨᱟ ᱢᱟ ᱱᱟᱜ ᱵᱟᱝᱟ, ᱵᱟᱴ ᱠᱤᱪᱷᱤ ᱡᱟᱭᱜᱟ ᱨᱮ ᱱᱟᱜ ᱫᱟᱬᱟ ᱵᱟᱲᱟ ᱠᱟᱛᱮ ᱯᱩᱨᱟᱹ ᱥᱮᱱᱚᱜ ᱱᱟᱜ ᱤᱧ᱾ ᱟᱨ ᱠᱤᱪᱷᱤ ᱜᱟᱱ ᱟᱹᱛᱩ ᱡᱟᱦᱟᱸ ᱛᱤᱱᱟᱹᱜ ᱢᱮᱱᱟᱜᱼᱟ ᱱᱟᱜ ᱠᱚᱠᱲᱟᱡᱷᱟᱨ ᱵᱷᱤᱛᱤᱨ ᱨᱮ᱾ ᱟᱨ ᱥᱯᱮᱥᱟᱞᱤ ᱱᱟᱜ ᱫᱷᱚᱨᱚ ᱦᱩᱭᱮᱱᱟ, ᱡᱟᱦᱟᱸ ᱢᱟᱨᱠᱮᱴ ᱛᱟᱦᱮᱱᱟ ᱱᱟᱜ, ᱞᱟᱥᱴ ᱴᱟᱭᱤᱢ ᱵᱚᱱ ᱧᱮᱞᱟ ᱨᱚᱴᱮ ᱡᱤᱞ, ᱨᱚᱴᱮ ᱠᱚ ᱟᱹᱠᱷᱨᱤᱧᱮᱫ ᱠᱚ ᱛᱟᱦᱮᱸᱫ, ᱨᱚᱴᱮ ᱡᱤᱞ ᱡᱚᱢ ᱦᱩᱭᱩᱜᱼᱟ ᱱᱤᱭᱟᱹ ᱫᱷᱟᱣ ᱴᱨᱟᱭ ᱨᱮ᱾ ᱨᱚᱴᱮ, ᱠᱩᱪᱞᱟᱹ ᱟᱨ ᱥᱩᱠᱨᱤ ᱟᱨ ᱢᱤᱫᱴᱮᱱ ᱪᱤᱞᱤ? ᱜᱩᱰᱩ, ᱜᱩᱰᱩ, ᱯᱟᱣᱨᱟ, ᱜᱩᱰᱩ᱾ ᱯᱟᱨᱣᱟ, ᱜᱩᱰᱩ᱾ ᱛᱚ ᱚᱱᱟ ᱠᱚᱧ ᱴᱨᱟᱭᱟ ᱱᱟᱜ, ᱡᱩᱫᱤ ᱦᱩᱭ ᱫᱟᱲᱮᱭᱟᱜᱼᱟ ᱱᱟᱜ, ᱴᱨᱟᱭ ᱟᱞᱮ ᱛᱮᱦᱮᱧ ᱱᱟᱜ ᱚᱠᱟ ᱥᱮᱫ ᱠᱷᱚᱱᱟᱜ ᱞᱮ ᱫᱟᱬᱟᱱ ᱠᱟᱱᱟ᱾ ᱟᱨ ᱡᱩᱫᱤ ᱦᱩᱭᱩᱜᱼᱟ ᱱᱟᱜ, ᱵᱟᱝᱠᱷᱟᱱ ᱢᱤᱫ ᱫᱤᱱ ᱱᱟᱜ ᱡᱟᱹᱥᱛᱤ ᱱᱟᱜ ᱤᱭᱟᱹᱭᱟ ᱱᱟᱜ ᱤᱧ, ᱢᱤᱫ ᱫᱤᱱ ᱡᱟᱹᱥᱛᱤ ᱱᱟᱜ ᱤᱧ ᱛᱟᱦᱮᱱᱟ᱾ ᱟᱨ ᱟᱫᱚ ᱱᱩᱭᱟᱜ ᱢᱟᱱᱮ ᱯᱨᱤᱭᱚ ᱫᱟ ᱦᱟᱜ ᱠᱟᱹᱢᱤ ᱛᱟᱦᱮᱱ ᱜᱮᱭᱟ, ᱥᱩᱴᱤᱝ, ᱮᱱᱠᱷᱟᱱ ᱚᱱᱟ ᱜᱮ ᱱᱟᱜ ᱧᱮᱞᱮᱫ ᱟᱹᱧ, ᱯᱞᱟᱱ ᱮᱫ ᱟᱹᱧ ᱱᱟᱜ ᱪᱮᱫ ᱞᱮᱠᱟ ᱪᱮᱫ ᱵᱟᱝᱟ᱾ ᱟᱨ ᱤᱧ ᱦᱚᱸ ᱠᱟᱹᱴᱤᱡ ᱵᱟᱦᱨᱮ ᱥᱮᱫ ᱥᱮᱱᱚᱜ ᱨᱮᱭᱟᱜ ᱤᱧ ᱯᱞᱟᱱ ᱮᱫᱼᱟ, ᱚᱱᱟ ᱠᱷᱟᱹᱛᱤᱨ ᱱᱟᱜ ᱱᱚᱰᱮ ᱡᱟᱹᱥᱛᱤ ᱫᱤᱱ ᱵᱟᱹᱧ ᱛᱟᱦᱮᱱᱤᱧ ᱢᱚᱱᱮᱭᱮᱫᱼᱟ᱾ ᱛᱚ ᱡᱟᱦᱟᱸ ᱛᱤᱱᱟᱹᱜ ᱦᱩᱭᱩᱜᱼᱟ ᱫᱟᱬᱟᱱᱟ ᱱᱟᱜ ᱤᱧ, ᱟᱨ ᱠᱚᱠᱲᱟᱡᱷᱟᱨ ᱫᱷᱟᱨᱟ ᱫᱷᱟᱨᱤ, ᱟᱨ ᱛᱟᱨᱯᱚᱨᱮ ᱱᱟᱜ ᱨᱩᱣᱟᱹᱲ ᱟᱵᱚᱱ᱾ ᱛᱚ ᱢᱟᱲᱟᱝ ᱚᱱᱟ ᱟᱹᱛᱩ ᱵᱚᱱ ᱥᱮᱴᱮᱨ ᱞᱮᱱ ᱜᱮ, ᱫᱮᱞᱟᱝ ᱵᱚᱱ᱾ ᱮᱠᱪᱩᱭᱮᱞᱤ ᱨᱮ ᱱᱚᱰᱮ ᱥᱮᱴᱮᱨ ᱟᱠᱟᱱᱟᱹᱧ ᱟᱹᱛᱩ ᱨᱮ, ᱟᱨ ᱱᱚᱛᱮ ᱪᱮᱫ ᱯᱟᱲᱟ ᱠᱚ ᱢᱮᱛᱟᱜ ᱠᱟᱱᱟ ᱟᱹᱛᱩ? ᱦᱮᱸ? ᱱᱚᱛᱮ ᱫᱚ ᱟᱹᱛᱩ ᱠᱚ ᱢᱮᱛᱟᱜ ᱠᱟᱱᱟ ᱥᱮ ᱯᱟᱲᱟ? ᱟᱹᱛᱩ ᱜᱮ, ᱟᱹᱛᱩ ᱜᱮ᱾ ᱟᱹᱛᱩ᱾ ᱛᱚ ᱱᱚᱰᱮ ᱟᱹᱛᱩ ᱨᱤᱧ ᱥᱮᱴᱮᱨ ᱟᱠᱟᱱᱟ, ᱦᱮᱡ ᱠᱟᱛᱮ ᱫᱟᱨᱟᱢ ᱠᱤᱫᱤᱧᱟ ᱠᱚ ᱟᱨ ᱱᱚᱰᱮ ᱟᱭᱢᱟ ᱰᱷᱮᱨ ᱦᱚᱲ ᱠᱚ ᱦᱮᱡ ᱮᱱᱟ ᱤᱧ ᱥᱟᱶ ᱧᱟᱯᱟᱢ ᱵᱟᱠᱷᱨᱟ᱾ ᱟᱨ ᱱᱚᱰᱮ ᱡᱟᱦᱟᱸ ᱯᱮ ᱧᱮᱞᱮᱫᱼᱟ, ᱱᱚᱣᱟ ᱫᱚ ᱯᱟᱨᱣᱟ ᱡᱤᱞ ᱯᱤᱴᱷᱟᱹ ᱪᱮ? ᱦᱮᱸ᱾ ᱱᱚᱰᱮ ᱫᱚ ᱯᱟᱨᱣᱟ ᱡᱤᱞ ᱯᱤᱴᱷᱟᱹ ᱢᱮᱱᱟᱜᱼᱟ, ᱥᱯᱮᱥᱟᱞ ᱤᱧ ᱵᱟᱠᱷᱨᱟ ᱠᱚ ᱵᱮᱱᱟᱣ ᱟᱠᱟᱫᱼᱟ᱾ ᱟᱨ ᱯᱟᱞᱮᱫ ᱢᱤᱫ ᱥᱮᱨᱢᱟ ᱯᱚᱨᱮ ᱤᱧ ᱯᱤᱴᱷᱟᱹᱧ ᱡᱚᱢᱮᱜᱼᱟ᱾ ᱟᱨ ᱪᱟᱞᱟᱣᱮᱱ ᱥᱮᱨᱢᱟ, ᱦᱮᱸ᱾ ᱵᱟᱝ, ᱟᱫᱚ ᱥᱩᱠᱨᱤ ᱡᱤᱞ ᱯᱤᱴᱷᱟᱹ ᱫᱚ ᱟᱞᱮ ᱚᱱᱛᱮ ᱨᱤᱧ ᱡᱚᱢ ᱵᱟᱲᱟ ᱞᱮᱫ ᱜᱮᱭᱟ᱾ ᱥᱩᱠᱨᱤ ᱡᱤᱞ ᱦᱚᱸ ᱢᱮᱱᱟᱜᱼᱟ᱾ ᱟᱫᱚ ᱤᱧ ᱫᱚ ᱯᱟᱨᱣᱟ ᱡᱤᱞ ᱯᱤᱴᱷᱟᱹ ᱯᱷᱟᱥᱴ ᱴᱟᱭᱤᱢ ᱤᱧ ᱡᱚᱢᱮᱜᱼᱟ᱾ ᱛᱚ ᱡᱟᱦᱟᱸᱭ ᱜᱮ ᱵᱮᱱᱟᱣ ᱟᱠᱟᱫ ᱵᱮᱱ, ᱟᱹᱰᱤ ᱟᱹᱰᱤ ᱥᱟᱨᱦᱟᱣ ᱤᱧ ᱵᱟᱠᱷᱨᱟ᱾ ᱯᱨᱤᱭᱚ ᱢᱮᱛᱟ, ᱟᱢ ᱯᱟᱨᱣᱟ ᱡᱤᱞ ᱯᱤᱴᱷᱟᱹᱢ ᱡᱚᱢ ᱵᱟᱲᱟ ᱟᱠᱟᱫᱟ? ᱵᱟᱝ᱾ ᱵᱟᱢ ᱡᱚᱢ ᱟᱠᱟᱫᱟ? ᱵᱟᱝ᱾ ᱢᱟ ᱴᱮᱥᱴ ᱢᱮ᱾ ᱟᱪᱪᱷᱟ, ᱪᱚᱞᱚ, ᱢᱟᱱᱮ, ᱴᱨᱟᱭ ᱠᱟᱨᱛᱟ ᱦᱩᱸ᱾ ᱵᱟᱝ, ᱟᱥᱟᱢ ᱡᱚᱠᱷᱚᱱ ᱡᱚᱠᱷᱚᱱ ᱜᱤᱧ ᱦᱮᱡ ᱟᱠᱟᱱᱟ, ᱤᱭᱩᱱᱤᱠ ᱤᱭᱩᱱᱤᱠ ᱡᱤᱱᱤᱥᱤᱧ ᱡᱚᱢ ᱟᱠᱟᱫᱟ ᱤᱧ ᱫᱚ᱾ ᱯᱟᱨᱣᱟ ᱡᱤᱞ ᱯᱤᱴᱷᱟᱹ, ᱪᱮᱥ᱾ ᱮᱠᱪᱩᱭᱮᱞᱤ ᱱᱚᱰᱮ ᱦᱮᱡ ᱠᱟᱛᱮ ᱡᱟᱦᱟᱸ ᱞᱮᱠᱟ ᱟᱠᱚ ᱯᱨᱚᱢᱤᱥ ᱞᱤᱧᱟ ᱯᱟᱨᱣᱟ ᱡᱤᱞ ᱠᱚ ᱡᱚᱢ, ᱡᱮ ᱯᱟᱨᱣᱟ ᱡᱤᱞ ᱯᱤᱴᱷᱟᱹ, ᱯᱟᱨᱣᱟ ᱡᱤᱞ ᱯᱤᱴᱷᱟᱹᱧ ᱡᱚᱢ ᱠᱮᱜᱼᱟ᱾ ᱮᱠᱪᱩᱭᱮᱞᱤ ᱤᱧ ᱱᱤᱭᱟᱹ ᱥᱮᱨᱢᱟ ᱥᱟᱠᱨᱟᱛ ᱦᱚᱸ ᱵᱟᱹᱧ ᱥᱮᱞᱤᱵᱨᱮᱴ ᱞᱮᱜᱼᱟ᱾ ᱮᱱᱰ ᱮᱠᱪᱩᱭᱮᱞᱤ ᱪᱮᱫᱟᱜ ᱪᱚ ᱢᱚᱱᱮ ᱜᱮ ᱵᱟᱝ ᱦᱩᱭ ᱞᱮᱱᱟ ᱛᱤᱧ, ᱚᱲᱟᱜ ᱛᱮᱦᱚᱸ ᱵᱟᱹᱧ ᱥᱮᱱ ᱞᱮᱱᱟ᱾ ᱵᱟᱴ ᱤᱧ ᱱᱤᱱᱟᱹᱜ ᱠᱩᱥᱤᱧ ᱵᱩᱡᱷᱟᱹᱣᱟ ᱠᱤ ᱡᱟᱦᱟᱸ ᱴᱷᱮᱱ ᱤᱧ ᱨᱮᱱ ᱚᱰᱤᱭᱮᱱᱥ ᱤᱧᱟᱹᱜ ᱯᱷᱤᱞᱤᱝᱥ ᱠᱚ ᱵᱩᱡᱷᱟᱹᱣ ᱜᱮᱭᱟ, ᱟᱪᱪᱷᱟ ᱱᱩᱭ ᱱᱚᱣᱟ ᱡᱚᱢ ᱥᱟᱱᱟᱭᱟ, ᱱᱚᱣᱟ ᱠᱚᱭ ᱡᱚᱢᱟ, ᱚᱱᱟ ᱵᱟᱠᱷᱨᱟ ᱤᱧ ᱵᱟᱠᱷᱨᱟ ᱥᱯᱮᱥᱟᱞ ᱡᱤᱱᱤᱥ ᱠᱚᱠᱚ ᱵᱮᱱᱟᱣ ᱜᱮᱭᱟ᱾ ᱟᱨ ᱱᱚᱰᱮ ᱟᱭᱢᱟ ᱥᱟᱸᱜᱮ ᱦᱚᱲ, ᱢᱟᱱᱮ ᱤᱧ ᱵᱟᱠᱷᱨᱟ ᱫᱚ ᱛᱮᱦᱮᱧ ᱜᱮ ᱥᱟᱠᱨᱟᱛ ᱞᱮᱠᱟᱧ ᱵᱩᱡᱷᱟᱹᱣᱟ, ᱪᱮᱫᱟᱜ ᱥᱮ ᱟᱭᱢᱟ ᱰᱷᱮᱨ ᱦᱚᱲ ᱤᱧ ᱡᱟᱦᱟᱸ ᱴᱷᱮᱱᱤᱧ ᱥᱮᱱᱚᱜᱼᱟ ᱚᱸᱰᱮ ᱫᱚ ᱥᱮᱞᱤᱵᱨᱮᱥᱚᱱ ᱫᱚ ᱦᱩᱭᱩᱜ ᱜᱮᱭᱟ᱾ ᱟᱨ ᱤᱧ ᱨᱮᱱ ᱚᱰᱤᱭᱮᱱᱥ ᱠᱩᱥᱤ ᱨᱮᱠᱚ ᱛᱟᱦᱮᱱ ᱢᱟ, ᱤᱧ ᱚᱱᱟᱜᱮ ᱤᱧᱟᱹᱜ ᱮᱠᱥᱯᱮᱠᱴᱮᱥᱚᱱ ᱛᱟᱦᱮᱱᱟ᱾ ᱟᱨ ᱢᱮᱱᱟᱜ ᱠᱚᱜᱮᱭᱟ ᱱᱚᱰᱮ ᱡᱟᱦᱟᱸ ᱛᱤᱱᱟᱹᱜ ᱦᱚᱲ ᱧᱮᱞ, ᱯᱩᱨᱟᱹ ᱡᱚᱛᱚ ᱦᱚᱲ ᱠᱚ ᱦᱮᱡ ᱟᱠᱟᱱᱟ, ᱯᱩᱨᱟᱹ ᱟᱹᱛᱩ᱾ ᱟᱨ ᱟᱥᱟᱭᱮᱫᱟᱹᱧ ᱟᱨ ᱡᱩᱫᱤ ᱢᱟᱱᱮ ᱤᱧ ᱨᱮᱱ ᱢᱟᱱᱮ ᱡᱟᱦᱟᱸ ᱥᱟᱵᱥᱠᱨᱟᱭᱵᱟᱨ ᱵᱮᱥ ᱢᱮᱱᱟᱜ ᱠᱚᱣᱟ, ᱤᱧ ᱱᱚᱰᱮᱧ ᱧᱮᱞ ᱠᱮᱜᱼᱟ 60 ᱤᱭᱟᱨ, 50 ᱤᱭᱟᱨ ᱟᱵᱚ ᱡᱟᱦᱟᱸ ᱦᱚᱲ ᱢᱮᱱᱟᱜ ᱠᱚᱣᱟ, ᱜᱚᱜᱚ ᱠᱚ, ᱩᱱᱠᱩ ᱤᱧᱟᱹᱜ ᱵᱷᱤᱰᱤᱭᱳ ᱠᱚ ᱧᱮᱞ ᱠᱟᱛᱮ ᱠᱩᱥᱤ ᱠᱚ ᱵᱩᱡᱷᱟᱹᱣᱟ᱾ ᱛᱚ ᱤᱧ ᱡᱟᱦᱟᱸ ᱢᱤᱫᱴᱟᱝ ᱴᱟᱭᱤᱢ ᱨᱮ ᱦᱩᱫᱤᱥ ᱞᱮᱜᱼᱟᱹᱧ ᱡᱮ ᱵᱞᱚᱜᱤᱝ ᱠᱟᱛᱮ, ᱢᱟᱱᱮ ᱤᱧ ᱦᱚᱸ ᱵᱟᱹᱧ ᱦᱩᱫᱤᱥ ᱞᱮᱜᱼᱟ ᱩᱱᱟᱹᱜ ᱡᱤᱱᱤᱥ ᱟᱹᱪᱤᱵᱚᱜᱼᱟ, ᱵᱟᱴ ᱟᱹᱰᱤᱜᱟᱱ ᱠᱩᱥᱤ ᱵᱩᱡᱷᱟᱹᱜ ᱠᱟᱱ ᱜᱮᱭᱟ᱾ ᱱᱚᱰᱮᱱᱟᱜ ᱢᱤᱫᱴᱟᱝ ᱦᱤᱰᱮᱱ ᱥᱴᱳᱨᱤ ᱦᱚᱸ ᱢᱮᱱᱟᱜᱼᱟ, ᱱᱤᱛᱚᱝ ᱤᱧ ᱟᱸᱡᱚᱢ ᱟᱯᱮᱭᱟ ᱱᱟᱦᱟᱜ ᱠᱤᱪᱷᱩ ᱜᱷᱟᱹᱲᱤᱡ ᱯᱚᱨᱮ᱾ ᱟᱨ ᱱᱚᱰᱮ ᱵᱟᱵᱟ ᱦᱚᱲ ᱢᱮᱱᱟᱭᱟ, ᱩᱱᱤ ᱥᱟᱞᱟᱜ ᱵᱚᱱ ᱜᱟᱞᱢᱟᱨᱟᱣᱟ᱾ ᱟᱨ ᱱᱚᱰᱮ ᱡᱚᱛᱚ ᱤᱧ ᱥᱟᱵᱥᱠᱨᱟᱭᱵᱟᱨ ᱫᱤᱥᱟᱹ ᱠᱟᱫᱤᱧᱟ ᱵᱟᱝᱟ᱾ ᱱᱚᱰᱮ ᱯᱨᱤᱭᱚ ᱫᱟ ᱢᱮᱱᱟᱭᱟ᱾ ᱩᱱᱤ ᱜᱚᱜᱚ ᱦᱚᱲ ᱤᱧᱟᱹᱜ ᱵᱷᱤᱰᱤᱭᱳ ᱧᱮᱞ ᱜᱮᱭᱟ? ᱧᱮᱞ ᱜᱮᱭᱟᱢ? ᱪᱮᱫ ᱫᱚ ᱠᱩᱥᱤᱭᱟᱜ ᱟᱢ ᱤᱧᱟᱹᱜ ᱵᱷᱤᱰᱤᱭᱳ ᱨᱮ? ᱛᱚ ᱟᱢᱟᱜ ᱵᱷᱤᱰᱤᱭᱳ ᱧᱮᱞ ᱠᱟᱛᱮ ᱱᱚᱝᱠᱟ ᱜᱮ ᱥᱮ ᱵᱩᱡᱷᱟᱹᱣ ᱠᱮᱫᱟᱞᱮ ᱡᱮ ᱟᱢ ᱫᱚ ᱮᱴᱟᱜ ᱫᱤᱥᱚᱢ ᱦᱚᱸ ᱫᱟᱬᱟ ᱠᱮᱫᱟ, ᱟᱨ ᱥᱟᱶ ᱥᱟᱶᱛᱮ ᱚᱠᱟ ᱠᱚᱨᱮ ᱟᱵᱚ ᱥᱟᱱᱛᱟᱲ ᱢᱮᱱᱟᱜ ᱠᱚᱣᱟ, ᱩᱱᱠᱩ ᱦᱚᱸ ᱟᱢ ᱦᱚᱛᱮ ᱛᱮᱜᱮ ᱞᱮ ᱧᱮᱞ ᱠᱮᱫ ᱠᱚᱣᱟᱞᱮ᱾ ᱟᱨ ᱚᱱᱟ ᱛᱮᱜᱮ ᱟᱞᱮ ᱞᱮ ᱜᱩᱱᱟᱹᱱ ᱱᱟ᱾ ᱟᱪᱪᱷᱟ᱾ ᱢᱚᱱ ᱚᱱᱛᱚᱨ ᱨᱮ ᱡᱮ ᱜᱩᱱᱟᱹᱱ ᱱᱟᱞᱮ, ᱵᱟᱝ, ᱩᱱᱟᱹᱜ ᱠᱚᱪᱟ ᱠᱚᱪᱟ ᱨᱮ ᱡᱮ ᱟᱵᱚ ᱥᱟᱱᱛᱟᱲ ᱢᱮᱱᱟᱜ ᱠᱚᱣᱟ, ᱦᱩᱫᱤᱥ ᱜᱮ ᱵᱟᱞᱮ ᱦᱩᱫᱤᱥ ᱛᱤᱭᱳᱜ ᱠᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱡᱮ ᱟᱢᱮᱢ ᱫᱟᱬᱟ ᱠᱮᱫ ᱛᱮ, ᱟᱢ ᱥᱮᱫ ᱞᱮᱠᱟᱛᱮ ᱟᱢᱟᱜ ᱚᱱᱟ ᱪᱮᱱᱮᱞ ᱞᱮ ᱧᱮᱞ ᱠᱮᱫ ᱛᱮ, ᱢᱟᱱᱮ ᱵᱩᱡᱷᱟᱹᱣ ᱠᱮᱫᱟᱞᱮ ᱡᱮ ᱵᱟᱝ, ᱟᱵᱚ ᱥᱟᱱᱛᱟᱲ ᱜᱮ ᱟᱹᱰᱤ ᱟᱭᱢᱟ ᱡᱟᱭᱜᱟ ᱨᱮᱜᱮ ᱠᱚᱱᱟ ᱠᱚᱱᱟ ᱨᱮ ᱢᱮᱱᱟᱜ ᱠᱚᱣᱟ᱾ ᱦᱳᱭ᱾ ᱟᱨ ᱮᱠᱫᱚᱢ ᱫᱚ ᱱᱩᱱᱟᱹᱜ ᱵᱟᱹᱲᱤᱡ ᱦᱟᱞᱚᱛ ᱨᱮ ᱢᱮᱱᱟᱜ ᱠᱚᱣᱟ, ᱧᱮᱞ ᱞᱮᱠᱷᱟᱡ ᱪᱮᱱᱮᱞ ᱟᱹᱰᱤ ᱵᱷᱟᱵᱽᱱᱟ ᱵᱩᱡᱷᱟᱹᱜ ᱠᱟᱱᱟ ᱟᱨᱠᱤ᱾ ᱚᱱᱮ ᱚᱨᱩᱱᱟᱪᱚᱞ ᱨᱮᱭᱟᱜ ᱧᱮᱞ ᱠᱮᱫᱟ, ᱟᱹᱰᱤ ᱫᱩᱠ ᱤᱧ ᱵᱩᱡᱷᱟᱹᱣ ᱠᱮᱫᱟ ᱚᱸᱰᱮᱱᱟᱜ᱾ ᱡᱟᱭᱦᱳᱠ, ᱟᱹᱰᱤ ᱟᱹᱰᱤ ᱥᱟᱨᱦᱟᱣ ᱟᱹᱵᱤᱱ᱾ ᱤᱧᱟᱹᱜ ᱡᱟᱦᱟᱸ ᱢᱳᱴᱤᱵᱷ ᱛᱟᱦᱮᱸ ᱞᱮᱱᱟ, ᱤᱧ ᱜᱤᱫᱽᱨᱟᱹ ᱦᱚᱸᱠᱚ ᱧᱮᱞ ᱢᱟ, ᱟᱵᱚ ᱡᱟᱦᱟᱸ ᱜᱚᱜᱚ ᱦᱚᱲ ᱢᱮᱱᱟᱜ ᱠᱚᱣᱟ, ᱡᱚᱛᱚ ᱦᱚᱲ ᱤᱧᱟᱹᱜ ᱵᱷᱤᱰᱤᱭᱳ ᱠᱚ ᱧᱮᱞ ᱢᱟ᱾ ᱟᱨ ᱡᱟᱭᱦᱳᱠ, ᱟᱯᱮ ᱯᱮ ᱧᱮᱞᱮᱫ, ᱚᱱᱟ ᱜᱮ ᱠᱩᱥᱤᱧ ᱵᱩᱡᱷᱟᱹᱣᱮᱫᱼᱟ᱾ ᱵᱟᱹᱧ ᱟᱸᱡᱚᱢ ᱜᱮᱭᱟ, ᱤᱧ ᱠᱟᱞᱟ ᱜᱤᱭᱟᱹᱧ, ᱡᱳᱨ ᱫᱷᱟᱨᱟ ᱞᱟᱹᱭ ᱢᱮ᱾ ᱤᱧ ᱫᱚ ᱪᱮᱫ ᱠᱚ ᱢᱮᱛᱟᱜᱼᱟ, ᱢᱳᱵᱟᱭᱤᱞ ᱨᱮᱧ ᱧᱮᱞ ᱠᱟᱜ ᱢᱮᱭᱟ, ᱥᱟᱹᱨᱤ ᱥᱟᱹᱨᱤ ᱫᱚ ᱵᱟᱹᱧ ᱧᱮᱞ ᱠᱟᱜ ᱢᱮ ᱛᱟᱦᱮᱱᱟ᱾ ᱛᱮᱦᱮᱧᱮᱢ ᱧᱮᱞ ᱠᱤᱫᱤᱧᱟ ᱥᱮ? ᱦᱮᱸ᱾ ᱪᱮᱫ ᱞᱮᱠᱟᱢ ᱵᱩᱡᱷᱟᱹᱣ ᱠᱮᱜᱼᱟ? ᱟᱯᱮ ᱢᱳᱵᱟᱭᱤᱞ, iPhone 14᱾ ᱰᱟᱴᱟ ᱫᱚ ᱪᱤᱠᱟᱹᱭᱮᱱᱟ ᱛᱟᱢ? ᱧᱮᱞ ᱠᱟᱫᱤᱧ ᱜᱮᱭᱟᱢ ᱢᱳᱵᱟᱭᱤᱞ ᱨᱮ? ᱦᱮᱸ᱾ ᱦᱮᱸ᱾ ᱛᱚ ᱤᱧ ᱡᱟᱦᱟᱸ ᱞᱮᱠᱟᱧ ᱞᱟᱹᱭ ᱞᱮᱜᱼᱟ, ᱱᱚᱰᱮ ᱢᱤᱫᱴᱟᱝ ᱦᱤᱰᱮᱱ ᱥᱴᱳᱨᱤ ᱢᱮᱱᱟᱜᱼᱟ᱾ ᱤᱧ ᱦᱚᱸ ᱟᱸᱡᱚᱢ ᱠᱟᱛᱮ, ᱱᱚᱰᱮ ᱦᱮᱡ ᱠᱟᱛᱮᱧ ᱟᱸᱡᱚᱢ ᱠᱮᱜᱼᱟ, ᱟᱸᱡᱚᱢ ᱠᱟᱛᱮ ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱨ ᱱᱚᱣᱟ ᱡᱟᱦᱟᱸ ᱥᱴᱳᱨᱤ ᱢᱮᱱᱟᱜᱼᱟ, ᱱᱚᱰᱮ ᱦᱮᱡ ᱠᱟᱛᱮ ᱟᱸᱡᱚᱢ ᱠᱟᱛᱮᱧ ᱫᱤᱥᱟᱹ ᱠᱮᱫᱟ ᱡᱮ ᱟᱵᱚ ᱱᱚᱰᱮ ᱡᱟᱦᱟᱸ ᱟᱥᱟᱢ ᱨᱮᱱ ᱦᱚᱲ ᱢᱮᱱᱟᱜ ᱠᱚᱣᱟ, ᱩᱱᱠᱩ ᱠᱟᱞᱮᱠᱴ, ᱡᱟᱦᱟᱸ ᱚᱨᱩᱱᱟᱪᱚᱞ ᱦᱚᱲ ᱠᱚ ᱛᱟᱦᱮᱸ ᱞᱮᱱᱟ, ᱡᱟᱦᱟᱸᱭ ᱠᱚ ᱥᱮᱱ ᱟᱠᱟᱱᱟ, ᱩᱱᱠᱩ ᱥᱟᱞᱟᱜ ᱱᱚᱣᱟ ᱥᱴᱳᱨᱤ ᱠᱟᱱᱮᱠᱴ ᱢᱮᱱᱟᱜᱼᱟ᱾ ᱵᱟᱴ ᱛᱤᱱᱟᱹᱜ ᱫᱚ ᱨᱤᱭᱮᱞᱤᱴᱤ ᱵᱟᱹᱧ ᱵᱟᱰᱟᱭᱟ᱾ ᱱᱚᱰᱮ ᱱᱩᱠᱤᱱ ᱵᱟᱵᱟ ᱦᱚᱲ ᱛᱟᱹᱠᱤᱱ ᱢᱮᱱᱟᱜ ᱠᱤᱱᱟ, ᱱᱩᱠᱤᱱ ᱜᱮ ᱞᱟᱹᱭᱟᱹᱧ ᱠᱟᱱᱟ᱾ ᱛᱚ ᱡᱟᱦᱟᱸ 96 ᱨᱮ ᱤᱭᱟᱹ ᱦᱩᱭ ᱞᱮᱱᱟ, ᱟᱵᱚᱨᱮᱱ ᱦᱚᱲ ᱠᱚ, ᱚᱱᱟ ᱨᱮᱭᱟᱜ ᱯᱩᱨᱟᱹ ᱠᱟᱹᱴᱤᱡ ᱦᱩᱰᱤᱧ ᱢᱟᱪᱷᱟ ᱫᱷᱟᱨᱟ ᱵᱤᱱ ᱞᱟᱹᱭᱟ ᱡᱮ ᱪᱮᱫ ᱦᱩᱭ ᱞᱮᱱᱟ ᱮᱠᱡᱮᱠᱴᱞᱤ ᱱᱚᱰᱮ? ᱱᱚᱰᱮ ᱟᱹᱞᱤᱧ ᱚᱠᱟᱴᱟᱜ 96 ᱨᱮ ᱟᱥᱟᱢ ᱨᱮᱱ ᱵᱚᱰᱚ ᱟᱨ ᱟᱥᱟᱢ ᱨᱮᱱ ᱥᱟᱱᱛᱟᱞ ᱟᱹᱫᱤᱵᱟᱹᱥᱤ ᱠᱚ ᱛᱟᱞᱟᱨᱮ ᱢᱤᱫᱴᱮᱡ ᱵᱮᱵᱩᱡ ᱠᱟᱛᱮ ᱯᱮᱱᱮ ᱦᱚᱲ, ᱯᱮᱱᱮ ᱮᱴᱟᱜ ᱡᱟᱹᱛ ᱜᱚᱡ ᱠᱟᱛᱮ ᱩᱱᱠᱩ ᱫᱚ ᱥᱟᱱᱛᱟᱞ ᱟᱹᱛᱩ ᱥᱚᱛᱭᱚᱯᱩᱨ ᱨᱮ, ᱜᱚᱥᱟᱭᱜᱟᱸᱣ ᱨᱮ ᱢᱮᱱᱟᱜ ᱥᱚᱛᱭᱚᱯᱩᱨ ᱟᱹᱛᱩ ᱨᱮᱠᱚ ᱫᱚᱦᱚ ᱦᱚᱴᱚ ᱠᱟᱜ ᱠᱚᱣᱟ᱾ ᱟᱨ ᱚᱱᱟ ᱨᱮᱱᱟᱜ ᱵᱚᱫᱱᱟᱢ ᱫᱚ ᱥᱟᱱᱛᱟᱞ ᱠᱚ ᱜᱚᱡ ᱠᱟᱜ ᱠᱚᱣᱟ ᱢᱮᱱᱛᱮ ᱠᱚ ᱵᱚᱫᱱᱟᱢ ᱠᱮᱫ ᱠᱚᱣᱟ᱾ ᱳᱠᱮ᱾ ᱟᱨ ᱚᱱᱟ ᱛᱟᱭᱚᱢ 15 ᱫᱤᱱ ᱛᱟᱭᱚᱢ, ᱩᱱ ᱠᱷᱚᱱ ᱜᱮ 1 ᱛᱟᱹᱨᱤᱠᱷ ᱠᱷᱚᱱ ᱜᱮ ᱚᱱᱟ ᱫᱚ ᱢᱮ ᱪᱟᱸᱫᱳ ᱨᱮᱱᱟᱜ 1 ᱛᱟᱹᱨᱤᱠᱷ ᱠᱷᱚᱱ ᱜᱮ ᱞᱟᱲᱟᱣ, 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 ᱞᱟᱲᱟᱣ ᱛᱮ 15 ᱛᱟᱹᱨᱤᱠᱷ ᱦᱤᱞᱳᱜ ᱫᱚ ᱜᱚᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱥᱚᱨᱟᱭᱵᱤᱞ ᱮᱨᱤᱭᱟ ᱨᱮ ᱢᱮᱪᱚᱜ ᱦᱚᱲ ᱫᱚ, ᱚᱨᱛᱷᱟᱛ ᱟᱥᱟᱢ ᱵᱚᱰᱚ ᱠᱚᱫᱚ, ᱵᱚᱰᱚ ᱟᱹᱫᱤᱵᱟᱹᱥᱤ ᱠᱚᱫᱚ ᱥᱟᱱᱛᱟᱞ ᱟᱹᱫᱤᱵᱟᱹᱥᱤ ᱠᱚ ᱪᱮᱛᱟᱱ ᱨᱮ ᱢᱟᱯᱟᱜ ᱜᱚᱜᱚᱡ ᱠᱚ ᱮᱦᱚᱵ ᱠᱮᱫᱟ᱾ ᱟᱨ ᱩᱱᱠᱩ ᱫᱚ ᱞᱟᱦᱟ ᱠᱷᱚᱱ ᱠᱚ ᱥᱟᱯᱲᱟᱣ ᱟᱠᱟᱱ ᱛᱟᱦᱮᱱᱟ ᱡᱮ ᱱᱩᱠᱩ ᱥᱟᱱᱛᱟᱞ ᱠᱚ ᱪᱮᱛᱟᱱ ᱨᱮ ᱢᱤᱫᱴᱮᱡ ᱦᱟᱢᱞᱟᱭᱟᱠᱚ᱾ ᱚᱱᱟ ᱤᱭᱟᱹᱛᱮ ᱩᱱᱠᱩ ᱫᱚ ᱵᱟᱱᱫᱩᱠ ᱥᱟᱞᱟᱜ ᱛᱮ ᱵᱤᱱ ᱵᱚᱛᱚᱨ, ᱵᱤᱱ ᱫᱤᱜᱽᱫᱷᱟᱹ ᱦᱚᱲᱟᱜ ᱚᱲᱟᱜ ᱡᱩᱸᱰᱤᱭᱟᱜ ᱠᱚ ᱮᱦᱚᱵ ᱠᱮᱫᱟ᱾ ᱟᱨ ᱱᱚᱛᱮ ᱦᱚᱲ ᱠᱚ ᱢᱟᱯᱟᱜ ᱜᱚᱡ ᱠᱮᱫ ᱠᱚᱣᱟ᱾ ᱚᱱᱠᱟᱛᱮ 15 ᱛᱟᱹᱨᱤᱠᱷ ᱚᱸᱰᱮ ᱠᱚ ᱪᱤᱠᱟ ᱠᱮᱫᱟ, ᱠᱚᱪᱩ ᱫᱚᱥᱟᱨ ᱫᱚ ᱱᱚᱛᱮ ᱥᱮᱯᱟᱝᱜᱩᱲᱤ 16 ᱛᱟᱹᱨᱤᱠᱷ, 17 ᱛᱟᱹᱨᱤᱠᱷ 10 ᱵᱟᱡᱟ ᱚᱠᱛᱮ ᱫᱚ ᱟᱞᱮ ᱱᱚᱰᱮ ᱥᱤᱢᱟᱹᱞᱜᱟᱸᱣ ᱟᱛᱳ ᱨᱮ ᱢᱮᱱᱟᱜ, ᱥᱤᱢᱟᱹᱞᱜᱟᱸᱣ ᱠᱷᱚᱱ ᱩᱛᱛᱚᱨ ᱯᱟᱴᱜᱟᱸᱣ, ᱤᱱᱟᱹ ᱠᱟᱛᱮ ᱢᱟᱹᱨᱟᱹᱜᱟᱸᱣ, ᱡᱟᱭᱱᱟᱨᱤ, ᱚᱱᱠᱟᱛᱮ ᱦᱮᱡ ᱠᱟᱛᱮ ᱱᱚᱛᱮ ᱦᱚᱨᱱᱟᱜᱩᱲᱤ, ᱢᱚᱡᱟᱵᱟᱲᱤ, ᱨᱟᱵᱷᱟᱯᱟᱲᱟ, ᱯᱟᱱᱵᱟᱲᱤ, ᱟᱢᱡᱷᱚᱨᱟ, ᱱᱚᱣᱟ ᱠᱚ ᱟᱛᱳ ᱨᱮ ᱢᱤᱢᱤᱫ ᱥᱮᱫ ᱠᱷᱚᱱ ᱚᱲᱟᱜ ᱡᱩᱸᱰᱤᱭᱟᱜ ᱠᱚ ᱮᱦᱚᱵ ᱠᱮᱫᱟ᱾ ᱟᱨ ᱛᱤᱱᱟᱹᱜ ᱥᱩᱨ ᱨᱮᱠᱚ ᱧᱟᱢ ᱠᱮᱫ ᱠᱚᱣᱟ, ᱢᱤᱢᱤᱫ ᱦᱚᱲ ᱛᱮᱜᱮ ᱠᱚ ᱢᱟᱯᱟᱜ ᱜᱚᱜᱚᱡ ᱠᱚ ᱮᱦᱚᱵ ᱠᱮᱫᱟ᱾ ᱮᱢᱚᱱ ᱠᱮ ᱢᱤᱫᱴᱮᱡ ᱜᱷᱟᱨᱚᱸᱡᱽ ᱨᱮᱱ ᱩᱱᱠᱩ ᱫᱚᱠᱚ ᱵᱟᱹᱜᱤ ᱦᱚᱴᱚᱣᱟᱜ ᱠᱚ ᱛᱟᱦᱮᱱᱟ ᱥᱟᱛ ᱡᱚᱱ᱾ ᱩᱱᱠᱩ ᱫᱚ ᱵᱮᱤᱡᱽᱡᱚᱛ ᱠᱟᱛᱮ ᱦᱚᱸ, ᱟᱹᱰᱤ ᱵᱮᱵᱟᱹᱲᱤᱡ ᱠᱟᱛᱮ, ᱢᱚᱪᱟ ᱠᱷᱚᱱ ᱴᱷᱮᱸᱜᱟ ᱵᱷᱚᱨᱟᱣ ᱠᱟᱛᱮ, ᱨᱟᱪᱟ ᱛᱮᱦᱚᱸ ᱩᱰᱩᱝ ᱠᱟᱛᱮ ᱚᱱᱠᱟ ᱛᱮᱠᱚ ᱵᱟᱹᱲᱤᱡ ᱜᱚᱡ ᱞᱮᱫ ᱠᱚᱣᱟ᱾ ᱟᱨ ᱚᱱᱠᱟᱛᱮ ᱟᱞᱮ ᱱᱚᱣᱟ ᱥᱤᱢᱟᱹᱞᱜᱟᱸᱣ ᱚᱧᱪᱚᱞ ᱨᱮᱜᱮ 32 ᱡᱚᱱ ᱦᱚᱲ ᱞᱮ ᱜᱚᱡ ᱦᱚᱪᱚ ᱞᱮᱱᱟ ᱩᱱ ᱡᱚᱠᱷᱚᱱ᱾ ᱛᱚ, ᱦᱳᱭ᱾ ᱟᱨ ᱤᱱᱟᱹ ᱛᱟᱭᱱᱚᱢ ᱟᱞᱮ ᱫᱚ ᱥᱚᱨᱠᱟᱨᱟᱜ ᱟᱥᱨᱟᱭ ᱛᱮ, ᱥᱚᱨᱠᱟᱨ ᱴᱷᱮᱡ ᱨᱤᱞᱤᱯ ᱠᱮᱢᱯ ᱨᱮ ᱟᱥᱨᱟᱭ ᱠᱟᱛᱮ, ᱛᱟᱦᱮᱸ ᱠᱟᱛᱮ, ᱨᱩᱣᱟᱹᱲ ᱦᱮᱡ ᱠᱟᱛᱮ, ᱢᱤᱢᱤᱫ ᱵᱚᱪᱷᱚᱨ ᱫᱤᱱ ᱠᱚ ᱡᱚᱢ ᱠᱚ ᱮᱢᱟᱜ ᱞᱮᱭᱟ᱾ ᱚᱲᱟᱜ ᱦᱚᱸ ᱤᱱᱠᱟ ᱛᱮᱜᱮ ᱮᱠᱮᱱ 10,000 ᱴᱟᱠᱟ ᱥᱚᱨᱠᱟᱨ ᱫᱚᱭ ᱮᱢᱟᱜ ᱞᱮ ᱛᱟᱦᱮᱱᱟ᱾ 10,000 ᱴᱟᱠᱟ ᱵᱷᱤᱛᱨᱤ ᱠᱷᱚᱱ ᱜᱮ 6,000 ᱫᱚ ᱴᱟᱠᱟᱭ ᱮᱢᱟᱜ ᱞᱮᱭᱟ, 4,000 ᱴᱟᱠᱟ ᱨᱮᱱᱟᱜ ᱫᱚ ᱴᱤᱱ ᱮ ᱮᱢᱟᱜ ᱞᱮ ᱛᱟᱦᱮᱱᱟ᱾ ᱟᱪᱪᱷᱟ, ᱛᱚ ᱢᱚᱛᱞᱚᱵ ᱡᱟᱦᱟᱸ ᱞᱮᱠᱟ ᱱᱤᱛᱚᱜ ᱟᱸᱡᱚᱢᱮᱫ ᱛᱟᱦᱮᱱ ᱯᱮ ᱠᱤ ᱡᱮᱭᱥᱮ ᱠᱤ ᱠᱟᱥᱢᱤᱨ ᱨᱮᱭᱟᱜ ᱥᱴᱳᱨᱤ ᱯᱮ ᱟᱸᱡᱚᱢᱟ, ᱡᱟᱦᱟᱸ ᱞᱮᱠᱟ ᱠᱚ ᱠᱟᱥᱢᱤᱨ ᱯᱷᱟᱭᱤᱞ ᱢᱩᱵᱷᱤ ᱯᱮ ᱧᱮᱞ ᱟᱠᱟᱫ ᱜᱮᱭᱟ, ᱡᱟᱦᱟᱸ ᱞᱮᱠᱟ ᱨᱟᱯᱟᱜ ᱜᱚᱡᱮᱫ ᱠᱚ ᱛᱟᱦᱮᱱ ᱠᱚ, ᱟᱵᱚ ᱵᱚᱨᱰᱟᱨ ᱮᱨᱤᱭᱟ ᱨᱮ ᱯᱨᱚᱵᱞᱮᱢ ᱯᱮ ᱧᱮᱞᱮᱫ ᱜᱮᱭᱟ᱾ ᱵᱟᱴ ᱱᱚᱰᱮ ᱟᱥᱟᱢ ᱵᱷᱤᱛᱟᱹᱨ ᱨᱮ ᱧᱮᱞ ᱯᱮ, ᱱᱚᱝᱠᱟ ᱠᱮᱥ ᱦᱩᱭᱩᱜ ᱠᱟᱱᱟ ᱡᱟᱦᱟᱸ ᱫᱚ ᱦᱤᱰᱮᱱ ᱜᱮᱭᱟ᱾ ᱟᱨ ᱤᱧ ᱦᱚᱸ ᱛᱮᱦᱮᱧ ᱟᱸᱡᱚᱢ ᱠᱮᱜᱼᱟᱹᱧ ᱠᱤ ᱦᱮᱸ, ᱱᱚᱝᱠᱟ ᱟᱵᱚᱨᱮᱱ ᱦᱚᱲ ᱨᱟᱯᱟᱜ ᱜᱚᱡ ᱦᱚᱪᱚ ᱟᱠᱟᱱᱟ ᱠᱚ, ᱢᱟᱱᱮ ᱱᱚᱝᱠᱟ ᱠᱮᱥ᱾ ᱛᱚ ᱚᱱᱟ ᱴᱟᱭᱤᱢ ᱨᱮᱜᱮ ᱱᱚᱰᱮ ᱠᱷᱚᱱ ᱟᱭᱢᱟ ᱰᱷᱮᱨ ᱦᱚᱲ ᱱᱚᱰᱮ ᱠᱷᱚᱱ ᱠᱚ ᱥᱮᱱ ᱞᱮᱱᱟ ᱟᱥᱟᱢ ᱠᱷᱚᱱ ᱵᱟᱹᱜᱤ ᱠᱟᱛᱮ, ᱟᱨ ᱡᱟᱦᱟᱸ ᱞᱮᱠᱟ ᱚᱨᱩᱱᱟᱪᱚᱞ ᱯᱨᱚᱫᱮᱥ ᱥᱮᱫ ᱠᱚ ᱥᱮᱱ ᱞᱮᱱᱟ, ᱦᱟᱱᱛᱮ ᱡᱷᱟᱲᱠᱷᱚᱸᱰ ᱥᱮᱫ ᱠᱚ ᱵᱚᱞᱚᱭᱮᱱᱟ, ᱵᱷᱮᱜᱟᱨ ᱵᱷᱮᱜᱟᱨ ᱫᱤᱥᱚᱢ ᱠᱚ ᱥᱮᱱ ᱞᱮᱱᱟ᱾ ᱛᱚ ᱱᱚᱣᱟ ᱫᱚ ᱮᱠᱪᱩᱭᱮᱞᱤ ᱨᱤᱭᱮᱞ ᱠᱟᱛᱷᱟ ᱠᱟᱱᱟ᱾ 96 ᱢᱟᱱᱮ ᱱᱩᱠᱤᱱ ᱫᱚ ᱚᱱᱟ ᱴᱟᱭᱤᱢ ᱫᱚᱠᱤᱱ ᱧᱮᱞ ᱞᱮᱜᱼᱟ, ᱪᱮᱫᱟᱜ ᱥᱮ ᱱᱚᱣᱟ ᱚᱲᱟᱜ ᱠᱚᱫᱚ ᱢᱟᱲᱟᱝ ᱠᱚ ᱯᱩᱨᱟᱹ ᱨᱟᱯᱟᱜ ᱪᱟᱵᱟ ᱞᱮᱜᱼᱟ ᱠᱚ᱾ ᱱᱤᱛᱚᱝ ᱦᱚᱸ ᱢᱤᱫᱴᱟᱝ ᱢᱤᱫᱴᱟᱝ ᱠᱷᱩᱱᱴᱤ ᱢᱮᱱᱟᱜ ᱜᱮᱭᱟ, ᱡᱟᱦᱟᱸ ᱨᱟᱯᱟᱜ ᱠᱷᱩᱱᱴᱤ᱾ ᱛᱤᱱᱟᱹᱜ ᱥᱮᱨᱢᱟ ᱯᱚᱨᱮ ᱛᱩᱢᱫᱟᱜ ᱮᱢ ᱨᱩᱭᱮᱜᱼᱟ? ᱤᱧ, 7᱾ 7 ᱵᱚᱪᱷᱚᱨ ᱯᱚᱨᱮ᱾ 7 ᱵᱚᱪᱷᱚᱨ ᱯᱚᱨᱮ᱾ ᱮᱠᱪᱩᱭᱮᱞᱤ ᱱᱚᱝᱠᱟ ᱢᱟᱦᱚᱞ ᱯᱨᱤᱭᱚ ᱯᱩᱭᱞᱩ ᱫᱷᱟᱣ ᱧᱮᱞᱮ ᱠᱟᱱᱟ ᱡᱮ ᱩᱱᱤ ᱛᱩᱢᱫᱟᱜ ᱮ ᱨᱩᱭᱮᱜᱼᱟ᱾ ᱤᱧ ᱵᱟᱹᱧ ᱮᱠᱥᱯᱮᱠᱴ ᱞᱮᱜᱼᱟ, ᱵᱟᱴ ᱵᱟᱲᱟᱭ ᱜᱮᱭᱟ, ᱤᱧ ᱦᱚᱸ ᱵᱟᱲᱟᱭ ᱜᱤᱭᱟᱹᱧ ᱠᱟᱹᱴᱤᱡ ᱠᱟᱹᱴᱤᱡ᱾ ᱢᱮᱱᱠᱷᱟᱱ ᱱᱚᱛᱮᱱᱟᱜ ᱨᱩ ᱵᱷᱮᱜᱟᱨ ᱜᱮᱭᱟ ᱥᱮ, ᱟᱵᱚ ᱥᱮᱫᱟᱜ ᱵᱷᱮᱜᱟᱨ ᱜᱮᱭᱟ᱾ ᱟᱫᱚ ᱱᱚᱰᱮ ᱠᱚ ᱮᱱᱮᱡ ᱠᱟᱱᱟ ᱱᱟᱦᱟᱜ᱾ ᱫᱚᱝ, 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 ᱢᱤᱫᱴᱮᱱ ᱫᱚᱝ᱾ ᱫᱚᱝ ᱢᱟ ᱱᱚᱣᱟ ᱜᱮ ᱫᱚᱝ᱾ ᱮᱠᱪᱩᱭᱮᱞᱤ ᱯᱨᱤᱭᱚ ᱱᱚᱰᱮ ᱵᱚᱫᱞᱟᱭ ᱦᱟᱛᱟᱣᱟ᱾ ᱚᱱᱛᱮ ᱵᱟᱨᱤᱯᱚᱫᱟᱭ ᱥᱮᱱ ᱞᱮᱱᱟ, ᱚᱱᱛᱮ ᱨᱮ ᱤᱭᱟᱹ ᱠᱚ ᱮᱱᱮᱡ ᱦᱚᱪᱚ ᱞᱮᱫᱮᱭᱟ, ᱪᱮᱫ ᱠᱚ ᱮᱱᱮᱡ ᱦᱚᱪᱚ ᱞᱮᱫᱮᱭᱟ? ᱫᱚᱝ᱾ ᱟᱨ ᱱᱚᱛᱮ ᱨᱮ ᱦᱮᱡ ᱠᱟᱛᱮ ᱟᱠᱚ ᱥᱮᱫᱟᱜ ᱮᱱᱮᱡ ᱮ ᱥᱮᱬᱟᱭ ᱠᱟᱱᱟ᱾ ᱪᱮᱫ ᱢᱮ, ᱪᱮᱫ ᱢᱮ, ᱱᱚᱛᱮ ᱪᱟᱞᱟᱣ ᱠᱟᱛᱮᱢ ᱪᱮᱫ ᱟᱠᱚᱣᱟ ᱱᱟᱦᱟᱜ᱾ ᱴᱷᱤᱠ ᱜᱮᱭᱟ ᱥᱮ ᱱᱟᱦᱟᱜ᱾ ᱟᱨ ᱵᱟᱝᱠᱷᱟᱱ ᱱᱚᱛᱮ ᱠᱷᱚᱱᱤᱧ ᱪᱟᱞᱟᱜᱼᱟ ᱱᱟᱦᱟᱜ, ᱤᱧ ᱱᱚᱛᱮ ᱚᱠᱚᱭ ᱦᱚᱸ ᱵᱟᱹᱧ ᱥᱮᱬᱟ ᱫᱟᱲᱮᱭᱟᱜ ᱠᱟᱱᱟ᱾ ᱟᱢᱮᱢ ᱛᱟᱦᱮᱸ ᱞᱮᱱᱠᱷᱟᱱ ᱚᱸᱰᱮ ᱡᱚᱛᱚ ᱦᱚᱲᱤᱧ ᱪᱮᱫ ᱦᱚᱪᱚ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱮ ᱦᱚᱞᱟ ᱚᱸᱰᱮ ᱠᱷᱚᱱ ᱨᱩᱣᱟᱹᱲ ᱮᱱᱟᱹᱧ ᱟᱨ ᱛᱮᱦᱮᱧ ᱫᱚ ᱱᱮᱠᱥᱴ ᱰᱮ ᱥᱮᱴᱮᱨ ᱠᱟᱱᱟ᱾ ᱟᱨ ᱮᱠᱪᱩᱭᱮᱞᱤ ᱦᱚᱞᱟ ᱟᱹᱰᱤ ᱜᱟᱱ ᱦᱚᱲ ᱥᱟᱶ ᱧᱟᱯᱟᱢ ᱦᱩᱭᱮᱱᱟ, ᱢᱟᱱᱮ ᱵᱷᱤᱰᱤᱭᱳ ᱨᱮ ᱡᱟᱦᱟᱸ ᱛᱤᱱᱟᱹᱜ ᱵᱟᱯᱮ ᱧᱮᱞ ᱟᱠᱟᱫ, ᱛᱟ ᱵᱟᱫ ᱦᱚᱸ ᱟᱨᱚ ᱵᱟᱨᱭᱟ ᱯᱮᱭᱟ ᱟᱹᱛᱩᱧ ᱥᱮᱱ ᱞᱮᱱᱟ, ᱟᱹᱛᱩ ᱧᱩᱛᱩᱢ ᱦᱟᱸᱜ ᱦᱤᱲᱤᱧ ᱟᱠᱟᱫᱟᱹᱧ, ᱵᱟᱴ ᱡᱚᱛᱚ ᱦᱚᱲ ᱜᱮ ᱟᱹᱰᱤ ᱫᱩᱞᱟᱹᱲ ᱠᱚ ᱮᱢᱟᱫ ᱫᱤᱧᱟ᱾ ᱛᱟᱪᱷᱟᱲᱤ ᱡᱚᱛᱚ ᱠᱷᱚᱱ ᱢᱟᱨᱟᱝ ᱠᱟᱛᱷᱟ, ᱚᱸᱰᱮ ᱡᱮ ᱥᱮᱱ ᱠᱟᱛᱮ ᱡᱟᱦᱟᱸ ᱢᱟᱨᱟᱝ ᱥᱴᱳᱨᱤᱧ ᱟᱸᱡᱚᱢ ᱠᱮᱜᱼᱟ, 1996 ᱨᱮᱭᱟᱜ, 2014 ᱨᱮᱭᱟᱜ, ᱢᱟᱱᱮ ᱡᱟᱦᱟᱸ ᱞᱮᱠᱟ ᱠᱚ ᱟᱠᱚᱣᱟᱜ ᱚᱲᱟᱜ ᱫᱩᱣᱟᱹᱨ ᱠᱚᱠᱚ ᱨᱟᱯᱟᱜ ᱞᱮᱜᱼᱟ ᱟᱨ ᱜᱚᱡ ᱦᱚᱪᱚ ᱞᱮᱱᱟ ᱠᱚ, ᱚᱱᱟ ᱠᱚ ᱥᱴᱳᱨᱤ ᱢᱟᱱᱮ ᱨᱤᱭᱟᱞᱤᱴᱤ ᱨᱮ ᱱᱚᱰᱮ ᱢᱤᱫᱴᱟᱝ ᱦᱩᱞ ᱦᱩᱭ ᱞᱮᱱᱟ᱾ ᱚᱱᱟ ᱫᱚ ᱯᱟᱞᱮ ᱟᱹᱰᱤ ᱜᱟᱱ ᱦᱚᱲ ᱵᱟᱠᱚ ᱵᱟᱲᱟᱭᱟ, ᱟᱥᱟᱢ ᱪᱮᱛᱟᱱ ᱨᱮ ᱩᱱᱟᱹᱜ ᱤᱭᱟᱹ ᱢᱮᱱᱟᱜᱼᱟ, ᱠᱟᱹᱴᱤᱡ ᱠᱟᱹᱴᱤᱡ ᱜᱤᱫᱽᱨᱟᱹ ᱠᱚᱠᱚ ᱜᱚᱡ ᱦᱚᱪᱚᱜ ᱠᱟᱱ ᱛᱟᱦᱮᱸᱫ᱾ ᱦᱚᱞᱟ ᱤᱧ ᱦᱮᱡ ᱠᱟᱛᱮ ᱱᱚᱰᱮ ᱱᱤᱭᱩᱡᱽ ᱦᱚᱧ ᱧᱮᱞ ᱠᱮᱜᱼᱟ᱾ ᱛᱚ ᱱᱚᱣᱟ ᱠᱚ ᱧᱮᱞ ᱠᱟᱛᱮ ᱟᱹᱰᱤ ᱫᱩᱠ ᱢᱟ ᱵᱩᱡᱷᱟᱹᱜ ᱜᱮᱭᱟ, ᱵᱟᱴ ᱪᱮᱫ ᱵᱚᱱ ᱪᱤᱠᱟᱹᱭᱟ, ᱨᱤᱭᱟᱞᱤᱴᱤ ᱛᱟᱦᱮᱸ ᱞᱮᱱᱟ ᱩᱱ ᱡᱚᱠᱷᱚᱱ᱾ ᱵᱟᱴ ᱱᱤᱛᱚᱝ ᱟᱨ ᱚᱱᱠᱟ ᱟᱞᱚ ᱦᱩᱭᱩᱜ ᱢᱟ, ᱚᱱᱟ ᱢᱮᱱᱛᱮ ᱟᱵᱚ ᱡᱚᱛᱚ ᱦᱚᱲ ᱢᱤᱫ ᱥᱟᱶᱛᱮ ᱥᱴᱨᱚᱝᱞᱤ ᱵᱚᱱ ᱛᱟᱦᱮᱱᱟ ᱟᱨ ᱥᱴᱨᱚᱝᱞᱤ ᱡᱚᱛᱚ ᱡᱤᱱᱤᱥ ᱨᱮ ᱯᱨᱚᱴᱮᱥᱴ ᱟᱵᱚᱱ᱾ ᱱᱤᱛᱚᱝ ᱟᱥᱟᱢ ᱨᱮᱱ ᱦᱚᱲ ᱠᱟᱹᱴᱤᱡ ᱠᱩᱥᱤ ᱨᱮ ᱢᱮᱱᱟᱜ ᱠᱚᱣᱟ, ᱱᱤᱛᱚᱝ ᱩᱱᱟᱹᱜ ᱡᱤᱱᱤᱥ ᱚᱱᱟ ᱪᱮᱛᱟᱱ ᱵᱟᱭ ᱦᱩᱭᱩᱜᱼᱟ᱾ ᱮᱱᱛᱮ ᱨᱮᱦᱚᱸ ᱛᱟᱞᱟ ᱛᱟᱞᱟ ᱨᱮ ᱵᱳᱨᱰ ᱠᱚ ᱞᱟᱜᱟᱣ ᱜᱮᱭᱟ, ᱟᱥᱟᱢ ᱪᱷᱚᱲᱚ ᱡᱷᱟᱲᱠᱷᱚᱸᱰ ᱡᱟᱣ ᱚᱱᱠᱟ᱾ ᱛᱚ ᱧᱮᱞ ᱯᱮ, ᱚᱨᱩᱬᱟᱪᱚᱞ ᱯᱨᱚᱫᱮᱥ ᱨᱮ ᱢᱮᱱᱟᱜ ᱠᱚᱣᱟ ᱱᱚᱰᱮ ᱠᱷᱚᱱ, ᱩᱱ ᱡᱚᱠᱷᱚᱱ ᱜᱮ ᱡᱚᱛᱚ ᱦᱚᱲ ᱱᱚᱰᱮ ᱠᱷᱚᱱ ᱦᱟᱱᱛᱮ ᱱᱟᱛᱮ ᱞᱮᱱᱟ ᱠᱚ᱾ ᱟᱹᱰᱤ ᱫᱩᱠ ᱦᱚᱧ ᱵᱩᱡᱷᱟᱹᱣ ᱠᱮᱫᱟ ᱟᱨ ᱠᱩᱥᱤ ᱦᱚᱧ ᱵᱩᱡᱷᱟᱹᱣᱮᱫ ᱛᱟᱦᱮᱸᱫ, ᱡᱮᱦᱮᱛᱩ ᱩᱱᱟᱹᱜ ᱰᱷᱮᱨ ᱦᱚᱲ ᱟᱵᱚᱨᱮᱱ ᱱᱚᱰᱮ ᱢᱮᱱᱟᱜ ᱠᱚᱣᱟ, ᱞᱟᱜᱽᱵᱷᱟᱜᱽ 10 ᱞᱟᱠᱷ, 1 ᱢᱤᱞᱤᱭᱚᱱ ᱦᱚᱲ ᱱᱚᱰᱮ ᱢᱮᱱᱟᱜ ᱠᱚᱣᱟ᱾ ᱛᱚ ᱩᱱᱠᱩ ᱱᱤᱛᱚᱝ ᱢᱟᱱᱮ ᱵᱟᱹᱭ ᱵᱟᱹᱭ ᱛᱮ ᱟᱵᱚ ᱚᱱᱛᱮᱱ ᱦᱚᱲ ᱥᱟᱞᱟᱜ ᱡᱚᱲᱟᱜ ᱠᱟᱱᱟ ᱠᱚ᱾ ᱛᱚ ᱚᱱᱟ ᱠᱷᱟᱹᱛᱤᱨ ᱤᱧ ᱱᱚᱰᱮ ᱥᱯᱮᱥᱟᱞᱤᱧ ᱦᱮᱡ ᱟᱠᱟᱱᱟ᱾ ᱟᱨ ᱞᱟᱹᱭᱟᱹᱧ, ᱱᱚᱣᱟ ᱵᱷᱤᱰᱤᱭᱳ ᱫᱷᱚᱨᱚ ᱠᱩᱥᱤᱭᱟᱜ ᱠᱟᱱᱟ ᱯᱮ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱟᱦᱟᱜ ᱟᱥᱟᱢ ᱨᱮᱭᱟᱜ ᱵᱞᱚᱜ ᱦᱤᱡᱩᱜᱼᱟ ᱱᱟᱦᱟᱜ, ᱚᱱᱟ ᱱᱟᱦᱟᱜ ᱠᱟᱹᱴᱤᱡ ᱰᱤᱯ ᱰᱤᱥᱠᱟᱥᱚᱱ ᱱᱟᱦᱟᱜ ᱛᱟᱦᱮᱱᱟ ᱱᱟᱦᱟᱜ ᱩᱱ ᱡᱚᱠᱷᱟᱜᱟᱜ ᱵᱟᱨᱮᱛᱮ᱾ ᱛᱚ ᱛᱟᱺᱜᱤ ᱨᱮ ᱛᱟᱦᱮᱱ ᱯᱮ᱾ ᱵᱟᱭ ᱵᱟᱭ᱾